ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 3 ᱟᱹᱢᱤ ᱡᱟᱹᱨᱩᱢ ᱢᱟᱦᱟ ᱟᱨ ᱵᱟᱝ 24 ᱢᱟᱨᱪ ᱥᱩᱠᱩᱞᱵᱟᱨ᱾ ᱟᱨ ᱛᱮᱦᱮᱧ ᱫᱚᱵᱚ ᱥᱮᱴᱮᱨ ᱟᱠᱟᱱᱟ ᱢᱩᱨᱢᱩ ᱴᱷᱟᱹᱠᱩᱨ ᱵᱟᱹᱠᱷᱩᱞ᱾ ᱟᱨ ᱱᱚᱰᱮ ᱜᱟᱯᱟ ᱱᱟᱦᱟᱜ ᱯᱮᱲᱟ ᱠᱚ ᱡᱟᱣᱨᱟᱜᱼᱟ, ᱢᱮᱭᱟᱝ ᱫᱚ ᱜᱚᱱᱯᱚᱱ ᱥᱤᱫᱤ ᱦᱩᱭᱩᱜᱼᱟ ᱱᱟᱦᱟᱜ᱾ ᱛᱚ ᱛᱮᱦᱮᱧ ᱱᱚᱰᱮ ᱠᱟᱹᱢᱤ ᱦᱩᱭᱩᱜ ᱠᱟᱱᱟ ᱨᱟᱹᱥᱤ ᱟᱹᱛᱩ, ᱡᱟᱢᱰᱤᱦᱟᱹ ᱟᱹᱛᱩ᱾ ᱱᱚᱰᱮ ᱴᱮᱱᱴ ᱛᱚᱞ ᱛᱮᱦᱮᱧ ᱪᱟᱹᱞᱩ ᱟᱠᱟᱱᱟ᱾ ᱱᱚᱣᱟ ᱫᱚ ᱱᱟᱦᱟᱜ ᱟᱹᱛᱩ ᱦᱚᱲ ᱠᱚᱛᱮ ᱜᱮ ᱱᱟᱦᱟᱜ ᱢᱮᱥᱟ ᱠᱟᱛᱮᱫ ᱴᱮᱱᱴ ᱞᱮ ᱛᱚᱞᱮᱜᱼᱟ᱾ ᱟᱨ ᱫᱮᱞᱟ ᱵᱚ ᱠᱟᱹᱢᱤ ᱨᱮᱵᱚ ᱪᱷᱩᱴᱟᱹᱣ ᱞᱮᱱ ᱜᱮ᱾ ᱱᱚᱣᱟ ᱫᱚ ᱱᱟᱛᱮ᱾ ᱠᱚᱲᱟ ᱠᱚ ᱛᱟᱹᱢᱵᱩ ᱠᱚᱠᱚ ᱨᱟᱠᱟᱵᱮᱫ ᱛᱟᱞᱮᱭᱟ᱾ ᱡᱳᱨᱥᱳᱨ ᱠᱚ ᱪᱷᱩᱴᱟᱹᱣ ᱠᱟᱱᱟ᱾ ᱱᱤᱛᱚᱜ ᱠᱟᱹᱴᱤᱡ ᱫᱟᱜ ᱛᱮᱛᱟᱝ ᱠᱟᱜ ᱠᱚᱣᱟ, ᱠᱟᱹᱴᱤᱡ ᱞᱮ ᱧᱩ ᱵᱟᱲᱟ ᱧᱚᱜᱮᱜᱼᱟ᱾ ᱟᱨ ᱱᱤᱛᱚᱜ ᱫᱚ ᱥᱮᱞᱤᱝ ᱪᱟᱹᱞᱩ ᱠᱟᱱᱟ ᱟᱹᱰᱤ ᱡᱳᱨᱥᱳᱨ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱩᱠᱩ ᱟᱭᱳ ᱦᱚᱲ ᱠᱚ, ᱵᱤᱴᱤ ᱠᱚ, ᱦᱚᱯᱚᱱ ᱟᱭᱳ ᱦᱚᱲ ᱠᱚ, ᱫᱟᱹᱛᱟᱹᱱᱤ ᱯᱮᱴᱮᱡ ᱥᱟᱠᱟᱢ ᱦᱮᱡ ᱠᱚ ᱪᱟᱞᱟᱣ ᱞᱮᱱᱟ ᱟᱵᱚ ᱵᱟᱠᱷᱨᱟ, ᱜᱟᱯᱟ ᱵᱟᱠᱷᱨᱟ, ᱯᱮᱲᱟ ᱵᱟᱠᱷᱨᱟ᱾ ᱟᱨ ᱥᱟᱱᱟᱢ ᱠᱚ ᱜᱟᱯᱟ ᱵᱚ ᱫᱟᱹᱛᱟᱹᱱᱤᱜᱼᱟ᱾ ᱫᱮ ᱱᱚᱛᱮ ᱯᱮ ᱟᱨᱦᱚᱸ᱾ ᱱᱚᱣᱟ ᱥᱮᱞᱤᱝ ᱦᱩᱭ ᱜᱚᱫ ᱮᱱᱟ, ᱟᱹᱰᱤ ᱪᱚᱨᱚᱠ, ᱟᱹᱰᱤ ᱢᱚᱡᱽ ᱜᱮ ᱧᱮᱞ ᱮᱱᱟ᱾ ᱡᱟᱦᱟᱸ ᱨᱮ ᱦᱤᱡᱩᱜ ᱥᱮᱱᱚᱜ ᱦᱚᱨ ᱨᱮᱱᱟᱜ ᱱᱤᱛᱚᱜ ᱥᱮᱞᱤᱝ ᱦᱩᱭᱩᱜ ᱠᱟᱱᱟ᱾ ᱟᱨ ᱯᱮᱲᱟ ᱡᱟᱦᱟᱸ ᱨᱮᱠᱚ ᱫᱩᱲᱩᱵ ᱵᱟᱲᱟ, ᱚᱸᱰᱮ ᱫᱚ ᱪᱟᱵᱟ ᱵᱟᱲᱟ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱯᱚᱦᱚᱭ ᱦᱚᱭᱮᱜᱼᱟ᱾ ᱥᱮᱞᱤᱝ ᱢᱮᱱ᱾ ᱟᱹᱰᱤ ᱠᱚᱲᱟ ᱠᱚ ᱥᱮᱞᱤᱧᱮᱫ ᱛᱟᱞᱮᱭᱟ᱾ ᱟᱨ ᱱᱤᱛᱚᱜ ᱫᱚ ᱠᱷᱟᱹᱡᱟᱹᱲᱤ ᱡᱚᱢ ᱵᱟᱲᱟ ᱦᱩᱭᱩᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱟᱹᱰᱤ ᱥᱤᱵᱤᱞ ᱜᱮ᱾ ᱜᱚᱰᱮᱛ ᱵᱟᱵᱟ ᱥᱟᱶ ᱟᱹᱛᱩ ᱦᱚᱲ ᱠᱚ, ᱵᱤᱱᱛᱤ ᱥᱤᱠᱟᱹᱨᱤᱭᱟᱹ ᱠᱚ ᱱᱚᱰᱮ ᱠᱷᱟᱸᱰᱟ ᱞᱩᱜᱽᱲᱤ ᱠᱚ ᱥᱟᱢᱴᱟᱣᱮᱫᱼᱟ᱾ 1 ᱴᱟᱲᱟᱝ ᱜᱟᱱ ᱦᱩᱭᱱᱟ, ᱟᱹᱰᱤ ᱜᱟᱱᱮ ᱫᱟᱜᱮᱜᱼᱟ᱾ ᱡᱟᱦᱟᱸ ᱠᱟᱹᱢᱤ ᱠᱚᱫᱚ ᱥᱟᱹᱛ ᱵᱟᱲᱟ ᱟᱠᱟᱱ ᱜᱮᱭᱟ᱾ ᱜᱟᱯᱟ ᱵᱚᱱ ᱧᱟᱯᱟᱢᱟ ᱥᱟᱱᱟᱢ ᱯᱮᱲᱟ ᱦᱚᱲ ᱠᱚ ᱥᱟᱶᱛᱮ ᱟᱹᱛᱩ ᱦᱚᱲ ᱠᱚ᱾ ᱜᱟᱯᱟ ᱫᱚ ᱯᱮᱲᱟ ᱱᱟᱦᱟᱜ ᱠᱚ ᱡᱟᱣᱨᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾